No, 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 no. ᱵᱟᱹᱵᱩ, ᱚᱠᱟ ᱥᱮᱱᱮᱢ ᱪᱟᱞᱟᱜ ᱠᱟᱱᱟ? ᱚᱠᱟ ᱥᱮᱱᱤᱧ ᱪᱟᱞᱟᱜ ᱠᱟᱱᱟ? ᱮ ᱵᱟ, ᱟᱢ ᱢᱟ ᱯᱟᱨᱟ ᱚᱱᱮ ᱚᱱᱠᱟ ᱡᱟᱦᱟᱸ ᱥᱮᱫ ᱪᱟᱞᱟᱜ ᱵᱮᱲᱟ ᱨᱮᱠᱷᱟᱱ ᱜᱮ ᱦᱟᱱᱮ ᱛᱟᱭᱚᱢ ᱥᱮᱱ ᱠᱷᱚᱱᱮᱢ ᱦᱚᱦᱚ ᱨᱩᱣᱟᱹᱲᱤᱧᱟ᱾ ᱵᱟᱹᱵᱩ, ᱠᱟᱹᱢᱤ ᱫᱷᱚᱸᱫᱟ ᱠᱚᱫᱚ ᱵᱟᱢ ᱧᱮᱞᱮᱜᱼᱟ? ᱥᱟᱦᱟᱱ ᱠᱚ ᱵᱟᱹᱪᱩᱜ ᱛᱟᱞᱟᱝᱟ, ᱢᱟᱱᱮ ᱯᱟᱲᱟᱜ ᱞᱮᱠᱷᱟᱱ ᱫᱚ ᱵᱟᱭ ᱜᱟᱱᱚᱜᱼᱟ᱾ ᱥᱟᱦᱟᱱ ᱵᱟᱹᱱᱩᱜ ᱛᱟᱞᱟᱝᱟ, ᱥᱟᱦᱟᱱᱤᱧ ᱯᱟᱲᱟᱜ᱾ ᱦᱮᱸ ᱵᱟ, ᱭᱟ, ᱥᱟᱦᱟᱱ ᱫᱚ ᱪᱤᱠᱟᱹᱛᱮ ᱵᱟᱹᱱᱩᱜᱼᱟ ᱢᱟᱥᱮ? ᱭᱟ, ᱢᱮᱭᱟᱝ ᱦᱤᱞᱳᱜ ᱜᱮ ᱯᱟᱨᱟ ᱢᱩᱞᱤᱭᱟ ᱛᱮᱞᱟᱝ ᱯᱟᱲᱟᱜ ᱦᱚᱪᱚ ᱞᱮᱫ ᱠᱚᱫᱚ᱾ ᱵᱟᱹᱵᱩ, ᱚᱱᱟ ᱫᱚ ᱛᱤᱱᱟᱹᱝ ᱯᱟᱲᱟᱜ ᱟᱠᱟᱱ ᱛᱮ? ᱟᱨ ᱠᱟᱹᱴᱤᱡ ᱮᱢ ᱯᱟᱲᱟᱜ ᱡᱩᱴᱤᱡ ᱞᱮᱠᱷᱟᱱ ᱵᱟᱝ ᱜᱟᱱᱚᱜᱼᱟ? ᱟᱨᱦᱚᱸ ᱤᱧ ᱯᱟᱲᱟᱜ ᱡᱩᱴᱤᱡᱟ? ᱦᱮᱸ ᱵᱟ, ᱟᱢ ᱫᱚ ᱪᱮᱫᱟᱜ ᱫᱚ ᱢᱤᱫ ᱫᱤᱱ ᱨᱮᱫᱚ ᱚᱱᱟ ᱟᱹᱛᱩ ᱦᱚᱲᱮᱢ ᱡᱚᱢ ᱦᱚᱪᱚ ᱠᱚ ᱞᱟᱹᱜᱤᱫ ᱩᱱᱟᱹᱜ ᱥᱟᱦᱟᱱᱮᱢ ᱯᱟᱲᱟᱜᱟ ᱥᱮ? ᱭᱟ ᱵᱟᱹᱵᱩ, ᱮᱱ ᱦᱤᱞᱳᱜ ᱜᱮᱥᱮ ᱵᱟᱨ ᱦᱚᱲ ᱛᱮᱠᱤᱱ ᱯᱟᱲᱟᱜ ᱠᱮᱭᱟ, ᱟᱨ ᱛᱮᱦᱮᱧ ᱮᱢ ᱯᱟᱲᱟᱜ ᱞᱮᱠᱷᱟᱱ ᱫᱚ ᱪᱮᱫ ᱚᱥᱩᱵᱤᱫᱷᱟ ᱦᱩᱭᱩᱜᱼᱟ? ᱪᱮᱫ ᱚᱥᱩᱵᱤᱫᱷᱟ ᱦᱩᱭᱩᱜᱼᱟ? ᱦᱮᱸ ᱵᱟ, ᱱᱚᱣᱟ ᱠᱟᱛᱷᱟ ᱜᱮ ᱡᱩᱫᱤ ᱢᱟᱲᱟᱝ ᱧᱚᱜ ᱨᱮᱢ ᱞᱟᱹᱭᱟᱹᱧ ᱠᱚᱜᱼᱟ, ᱢᱮᱱᱠᱷᱟᱱ ᱵᱟᱝ ᱜᱟᱱ ᱠᱚᱜᱼᱟ᱾ ᱤᱧ ᱦᱟᱱᱮ ᱱᱤᱛᱚᱜ ᱦᱟᱱᱛᱮᱧ ᱩᱰᱩᱠ ᱪᱟᱞᱟᱜ ᱠᱟᱱᱟ, ᱟᱢ ᱱᱤᱛᱚᱜ ᱩᱰᱩᱠ ᱵᱮᱲᱟ ᱨᱮᱢ ᱞᱟᱹᱭᱟᱹᱧ ᱠᱟᱱᱟ ᱪᱮ ᱥᱟᱦᱟᱱ ᱯᱟᱲᱟᱜ ᱟᱫᱚ ᱱᱤᱛ ᱨᱮᱦᱟᱢ ᱩᱰᱩᱠᱚᱜᱼᱟ, ᱫᱷᱤᱱᱟᱹᱝ ᱟᱹᱭᱩᱵ ᱮᱱᱟᱢ ᱦᱤᱡᱩᱜᱼᱟ᱾ ᱟᱫᱚ ᱚᱱᱟᱛᱤᱧ ᱢᱮᱛᱟᱢ ᱠᱟᱱᱟ, 1 ᱜᱷᱚᱱᱴᱟ ᱜᱟᱱᱮᱢ ᱯᱟᱲᱟᱜ ᱞᱮᱠᱷᱟᱱ ᱫᱚ ᱱᱟᱯᱟᱭ ᱠᱚᱜᱼᱟ ᱦᱩᱱᱟᱹᱝ᱾ ᱱᱟᱯᱟᱭ ᱠᱚᱜᱼᱟ᱾ ᱮ ᱵᱟ, ᱟᱢ ᱢᱟ ᱚᱱᱮ ᱚᱱᱠᱟ ᱯᱟᱨᱟ, ᱤᱧ ᱱᱟᱥᱮᱱᱟᱜ ᱯᱷᱟᱸᱠᱟᱢ ᱧᱮᱞ ᱟᱠᱟᱫᱤᱧ ᱨᱮᱜᱮ ᱦᱟᱱᱟ ᱱᱟᱣᱟ ᱠᱟᱹᱢᱤᱢ ᱵᱷᱮᱡᱟᱭᱤᱧᱟ, ᱚᱠᱟᱨᱮ ᱥᱟᱦᱟᱱ ᱯᱟᱲᱟᱜ ᱢᱮ, ᱚᱠᱟᱨᱮ ᱦᱩᱲᱩ ᱦᱩᱲᱩᱝ ᱤᱫᱤ ᱢᱮ, ᱚᱠᱟᱨᱮ ᱦᱟᱱᱮ ᱪᱮᱫ ᱪᱤᱠᱟᱹᱭ ᱢᱮ, ᱫᱩᱱᱤᱭᱟᱹ ᱠᱟᱹᱢᱤᱢ ᱞᱟᱹᱭᱟᱹᱧᱟ᱾ ᱟᱢ ᱜᱮᱥᱮ ᱵᱟᱹᱵᱩ ᱱᱤᱛᱚᱜ ᱦᱚᱲ ᱪᱮᱛᱟᱱ ᱨᱮᱢ ᱟᱹᱥᱩᱞᱚᱜ ᱠᱟᱱᱛᱮ ᱠᱟᱹᱢᱤ ᱵᱟᱢ ᱴᱷᱤᱠᱟᱹᱭᱮᱜᱼᱟ᱾ ᱦᱟᱯᱮᱱ ᱫᱤᱱ ᱨᱮ ᱤᱧ ᱞᱮᱠᱟᱢ ᱵᱚᱭᱚᱥ ᱞᱮᱱᱠᱷᱟᱱ ᱠᱟᱹᱢᱤ ᱦᱟᱸᱜ ᱮᱢ ᱧᱮᱞ ᱧᱟᱢᱟ᱾ ᱠᱟᱹᱢᱤ ᱦᱟᱸᱜ ᱤᱧ ᱧᱮᱞᱟᱢᱟ᱾ ᱦᱮᱸ ᱵᱟ, ᱦᱳᱭ, ᱚᱱᱟ ᱫᱚ ᱦᱟᱯᱮᱱ ᱫᱤᱱ ᱨᱮᱱᱟᱜ ᱠᱟᱛᱷᱟ ᱠᱟᱱᱟ᱾ ᱚᱱᱟ ᱫᱚ ᱛᱤᱥ ᱨᱮᱱᱟᱜ ᱪᱚ ᱥᱮᱴᱮᱨᱚᱜᱼᱟ, ᱚᱱᱟ ᱫᱚ ᱱᱟᱜ ᱩᱱ ᱡᱚᱠᱷᱟᱡ ᱧᱮᱞ ᱦᱩᱭᱩᱜᱼᱟ᱾ ᱟᱫᱚ ᱟᱢᱟᱜ ᱱᱤᱛᱚᱜ ᱦᱟᱱᱮ ᱩᱰᱩᱠ ᱪᱟᱞᱟᱜ ᱠᱟᱹᱱᱟᱹᱧ, ᱦᱟᱹᱱᱤ ᱨᱩᱭᱦᱟᱹᱧ ᱞᱟᱹᱭ ᱠᱟᱣᱫᱮᱭᱟ ᱡᱮ ᱦᱟᱱᱛᱮ ᱠᱟᱹᱡ ᱫᱚᱨᱠᱟᱨ ᱠᱟᱹᱢᱤ ᱨᱮᱞᱤᱧ ᱪᱟᱞᱟᱜ ᱠᱟᱱᱟ᱾ ᱫᱚᱨᱠᱟᱨ ᱠᱟᱹᱢᱤ ᱢᱟᱱᱮ ᱫᱚ ᱪᱮᱫ ᱞᱮᱠᱟᱧ ᱞᱟᱹᱭᱟᱢᱟ? ᱮ ᱵᱟ, ᱟᱹᱞᱤᱧ ᱫᱚ ᱨᱩᱭᱦᱟᱹ ᱛᱮᱞᱤᱧ ᱦᱟᱱᱛᱮ ᱞᱤᱧ ᱪᱟᱞᱟᱜ ᱞᱟᱹᱜᱤᱫ᱾ ᱦᱟᱱᱛᱮ ᱵᱤᱱ ᱪᱟᱞᱟᱜᱼᱟ? ᱮ ᱵᱟᱹᱵᱩ, ᱤᱧ ᱢᱟ ᱫᱟᱬᱟᱱ ᱢᱟ ᱵᱟᱹᱧ ᱢᱟᱱᱟᱣᱮᱫ ᱢᱮ ᱫᱚ᱾ ᱠᱟᱹᱢᱤ ᱴᱟᱭᱤᱢ ᱨᱮᱫᱚ ᱠᱟᱹᱢᱤ ᱢᱮ, ᱟᱨ ᱯᱷᱟᱸᱠᱟ ᱴᱟᱭᱤᱢ ᱨᱮᱫᱚ ᱫᱟᱬᱟᱱ ᱢᱮ᱾ ᱱᱤᱛ ᱠᱷᱚᱱ ᱠᱟᱹᱢᱤᱢ ᱪᱮᱫ ᱠᱟᱜ ᱨᱮ ᱛᱚ ᱟᱢᱮᱢ ᱠᱟᱹᱢᱤ ᱨᱮᱢ ᱦᱟᱹᱞᱠᱟᱹᱜᱼᱟ᱾ ᱠᱟᱹᱢᱤ ᱨᱤᱧ ᱦᱟᱹᱞᱠᱟᱹᱜᱼᱟ? ᱮ ᱵᱟ, ᱦᱳ, ᱚᱱᱟ ᱢᱟᱧ ᱵᱟᱲᱟᱭ ᱜᱮᱭᱟ, ᱠᱟᱹᱢᱤ ᱨᱤᱧ ᱦᱟᱹᱞᱠᱟᱹᱜᱼᱟ᱾ ᱟᱫᱚ ᱵᱟ, ᱟᱢ ᱢᱟ ᱱᱚᱜᱼᱚ ᱱᱚᱝᱠᱟ ᱫᱚ ᱡᱟᱦᱟᱸ ᱥᱮᱫ ᱤᱧ ᱪᱟᱞᱟᱜ ᱡᱚᱠᱷᱟ ᱜᱮ ᱛᱟᱭᱚᱢ ᱠᱷᱚᱱᱮᱢ ᱦᱚᱦᱚ ᱨᱩᱣᱟᱹᱲᱤᱧᱟ᱾ ᱟᱢ ᱢᱟᱢ ᱚᱥᱩᱵᱩᱧ ᱠᱟᱱᱟ᱾ ᱡᱟᱦᱟᱱᱟᱜ ᱡᱩᱫᱤ ᱥᱟᱹᱜᱩᱱ ᱠᱟᱹᱢᱤ ᱪᱟᱞᱟᱣ ᱠᱚᱜᱼᱟ, ᱚᱱᱟ ᱚᱥᱟᱹᱜᱩᱱ ᱟᱛᱤᱧ ᱨᱩᱣᱟᱹᱲ ᱦᱤᱡᱩᱜᱼᱟ᱾ ᱮ ᱵᱟ, ᱟᱢ ᱟᱢ ᱫᱚ ᱩᱱᱟᱹᱜ ᱠᱟᱛᱷᱟ ᱵᱟᱝᱟ, ᱟᱢ ᱱᱚᱰᱮ ᱚᱲᱟᱜ ᱨᱮ ᱛᱟᱦᱮᱱ ᱢᱮᱥᱮ, ᱤᱧ ᱪᱟᱞᱟᱣ ᱦᱚᱪᱚᱣᱟᱹᱧ ᱢᱮ᱾ ᱦᱮᱸ, ᱩᱰᱩᱠ ᱵᱮᱲᱟ ᱨᱮ ᱫᱩᱱᱤᱭᱟᱹ ᱠᱟᱛᱷᱟᱭ ᱞᱟᱹᱭᱟᱹᱧᱟ᱾ ᱱᱩᱭ ᱜᱤᱫᱽᱨᱟᱹ ᱠᱟᱛᱷᱟ ᱵᱟᱭ ᱟᱸᱡᱚᱢ ᱞᱮᱭᱟ, ᱪᱟᱞᱟᱣᱮᱱ ᱜᱮᱭᱟᱭ᱾ ᱮ ᱵᱟᱹᱵᱩ, ᱠᱟᱛᱷᱟ ᱵᱟᱢ ᱟᱸᱡᱚᱢ ᱞᱮᱭᱟ, ᱦᱟᱯᱮᱱ ᱫᱤᱱ ᱨᱮ ᱱᱚᱣᱟ ᱠᱟᱛᱷᱟ ᱦᱟᱸᱜ ᱢᱤᱫ ᱫᱤᱱᱮᱢ ᱩᱭᱦᱟᱹᱨᱟ᱾ ᱵᱟᱵᱟ ᱨᱮ, ᱵᱟᱵᱟ ᱨᱮ, ᱭᱟ, ᱟᱹᱰᱤ ᱡᱷᱟᱠᱟᱥ ᱠᱩᱲᱤ ᱫᱚᱭᱟ᱾ ᱦᱟᱹᱱᱤ ᱧᱮᱞᱮ ᱢᱮᱥᱮ, ᱦᱟᱹᱱᱤ ᱡᱷᱟᱹᱞᱤᱭᱟᱹ ᱢᱟᱨᱟᱜ ᱞᱮᱠᱟ ᱞᱤᱵᱚᱭ ᱞᱚᱵᱚᱭ ᱛᱟᱲᱟᱢ ᱛᱟᱭ᱾ ᱤᱧ ᱫᱚ ᱯᱩᱨᱟᱹ ᱯᱩᱭᱞᱩ ᱧᱮᱞ ᱨᱮᱜᱮ ᱯᱩᱨᱟᱹᱧ ᱠᱩᱥᱤ ᱩᱛᱟᱹᱨ ᱟᱠᱟᱱᱟ᱾ ᱟᱨ ᱥᱟᱲᱟ ᱪᱤᱠᱟᱹ ᱵᱟᱢ ᱠᱩᱥᱤᱭᱟᱭᱟ? ᱚᱱᱮ ᱡᱟ ᱚᱱᱟ ᱞᱚᱵᱚᱭ ᱢᱟᱨᱟᱜ ᱞᱮᱠᱟ ᱱᱚᱜᱼᱚᱭ ᱞᱤᱵᱚᱭ ᱞᱚᱵᱚᱭ ᱛᱟᱲᱟᱢ ᱛᱟᱭ᱾ ᱵᱟᱵᱟ ᱨᱮ, ᱵᱟᱵᱟ ᱨᱮ, ᱤᱧ ᱢᱟ ᱟᱡᱟᱜ ᱚᱱᱟ ᱯᱟᱴᱮᱫ ᱛᱟᱲᱟᱢ ᱛᱮᱜᱮ ᱤᱧ ᱫᱚ ᱯᱩᱨᱟᱹᱧ ᱡᱷᱟᱹᱞᱤ ᱩᱛᱟᱹᱨ ᱮᱱᱟ᱾ ᱴᱷᱤᱠ ᱜᱮᱭᱟ, ᱦᱟᱯᱮ, ᱟᱡ ᱢᱟ ᱱᱚᱱᱛᱮ ᱜᱮ ᱦᱤᱡᱩᱜ ᱠᱟᱱᱟ, ᱱᱚᱰᱮ ᱜᱤᱧ ᱛᱤᱸᱜᱩ ᱦᱟᱛᱟᱲᱚᱜᱼᱟ᱾ ᱟᱫᱚ ᱯᱩᱨᱟᱹ ᱤᱧ ᱴᱷᱮᱱ ᱥᱮᱴᱮᱨ ᱩᱛᱟᱹᱨ ᱟᱠᱟᱱ ᱨᱮᱜᱮ ᱤᱧᱟᱹᱜ ᱢᱚᱱᱮ ᱠᱟᱛᱷᱟᱧ ᱞᱟᱹᱭ ᱩᱛᱟᱹᱨ ᱟᱭᱟ᱾ ᱟᱨ ᱤᱱᱠᱟᱹ ᱱᱤᱝᱠᱟᱹ ᱛᱮᱢᱟ ᱥᱟᱲᱟ ᱤᱧ ᱨᱤᱱ ᱢᱟ ᱢᱟᱞ ᱜᱮ ᱵᱟᱹᱱᱩᱜ ᱠᱚᱛᱤᱧᱟ᱾ ᱡᱩᱫᱤ ᱱᱩᱭ ᱡᱩᱫᱤ ᱤᱧᱤᱡ ᱤᱧ ᱢᱟᱞᱮᱭᱟ ᱢᱮᱱᱠᱷᱟᱱ ᱫᱚ ᱟᱹᱰᱤ ᱠᱚᱰᱨᱟ ᱛᱮᱭᱟ ᱜᱟᱱᱚᱜ ᱫᱚ᱾ ᱴᱷᱤᱠ, ᱤᱧᱤᱡ ᱜᱤᱧ ᱢᱟᱞ ᱤᱧ ᱵᱮᱱᱟᱣ ᱩᱛᱟᱹᱨᱮᱭᱟ, ᱟᱨ ᱵᱟᱝᱠᱷᱟᱱ ᱵᱟᱭ ᱜᱟᱱᱚᱜᱼᱟ᱾ ᱦᱟᱯᱮ, ᱟᱨ ᱛᱤᱱᱨᱮ ᱱᱚᱰᱮ ᱥᱮᱴᱮᱨᱚᱜ ᱠᱟᱱᱟᱭ, ᱤᱧᱟᱹᱜ ᱢᱚᱱᱮ ᱠᱟᱛᱷᱟᱧ ᱞᱟᱹᱭ ᱩᱛᱟᱹᱨᱮᱭᱟ, ᱞᱟᱹᱭ ᱩᱛᱟᱹᱨᱮᱭᱟᱹᱧ ᱡᱮ ᱠᱩᱥᱤᱭᱟᱢ ᱠᱟᱱᱟ, ᱪᱮᱫ ᱮᱢ ᱞᱟᱹᱭᱮᱜᱼᱟ? ᱟᱨ ᱡᱩᱫᱤ ᱵᱟᱝᱟᱭᱟ ᱢᱮᱱᱠᱷᱟᱱ ᱫᱚ ᱯᱩᱨᱟᱹᱧ ᱫᱷᱚᱢᱠᱟᱱᱤ ᱩᱛᱟᱹᱨᱮᱭᱟ᱾ ᱡᱩᱫᱤ ᱵᱟᱝᱟᱭᱟ ᱢᱮᱱᱠᱷᱟᱱ ᱫᱚ ᱟᱢᱟᱜ ᱢᱮᱫ ᱥᱟᱢᱟᱝ ᱨᱮᱜᱮ ᱵᱤᱥ ᱧᱩ ᱟᱛᱮ ᱱᱚᱰᱮ ᱜᱤᱧ ᱜᱩᱡᱩᱜᱼᱟ᱾ ᱡᱟᱦᱟᱸ ᱞᱮᱠᱟ ᱛᱮᱜᱮ ᱯᱟᱨᱮᱧ ᱦᱩᱸ ᱦᱚᱪᱚᱭᱮᱭᱟ ᱟᱨ ᱤᱧᱤᱡ ᱤᱧ ᱵᱮᱱᱟᱣᱮ ᱜᱮᱭᱟ᱾ ᱤᱱᱠᱟᱹ ᱱᱤᱝᱠᱟᱹ ᱛᱮᱫᱚ ᱵᱟᱹᱧ ᱟᱲᱟᱜ ᱟᱭᱟ᱾ ᱪᱮᱫᱟᱜ ᱤᱧ ᱟᱲᱟᱜ ᱟᱭᱟ? ᱭᱟ, ᱯᱩᱭᱞᱩ ᱧᱮᱞ ᱨᱮᱜᱮ ᱤᱧᱤᱡ ᱥᱟᱹᱨᱤᱭᱟ ᱠᱟᱛᱮ ᱫᱚ᱾ ᱦᱟᱯᱮ, ᱱᱩᱭᱮ ᱥᱮᱴᱮᱨ ᱤᱫᱤᱭᱮᱱᱟ᱾ ᱥᱮᱴᱮᱨ ᱧᱚᱜ ᱦᱚᱪᱚᱣᱟᱭ ᱜᱤᱧ, ᱟᱫᱚᱧ ᱞᱟᱹᱭ ᱩᱛᱟᱹᱨᱟᱭᱟ ᱤᱧᱟᱹᱜ ᱢᱚᱱᱮ ᱠᱟᱛᱷᱟ᱾ ᱵᱟᱫᱟᱢ ᱛᱤᱭᱟᱹᱜ ᱢᱮ ᱜᱚᱜᱚ, ᱵᱟᱫᱟᱢ, ᱵᱟᱫᱟᱢ, ᱞᱮ ᱵᱟᱫᱟᱢ, ᱞᱮ ᱵᱟᱫᱟᱢ ᱜᱚ, ᱞᱮ ᱵᱟᱫᱟᱢ᱾ ᱭᱟ, ᱢᱟᱭᱟ᱾ ᱭᱟ, ᱱᱩᱭ ᱫᱚ ᱪᱮᱫ ᱮ ᱦᱚᱦᱚᱭᱮᱫᱼᱟ? ᱭᱟ, ᱱᱩᱭ ᱫᱚ ᱪᱤᱞᱤ ᱟᱹᱠᱷᱨᱤᱧ ᱠᱩᱲᱤ ᱠᱟᱱᱟᱭ ᱥᱮ? ᱭᱟ, ᱢᱟᱭᱟ᱾ ᱭᱟ, ᱱᱩᱭ ᱫᱚ ᱪᱮᱫ ᱞᱮᱠᱟᱱ ᱦᱚᱲ ᱠᱟᱱᱟᱭ? ᱦᱟᱱᱮ ᱦᱚᱦᱚᱭᱟᱭ, "ᱞᱮᱵᱮᱫᱟᱢ, ᱞᱮᱵᱮᱫᱟᱢ᱾" ᱭᱟ, ᱢᱟᱥᱮ, ᱭᱟ, ᱡᱩᱫᱤᱢ ᱞᱮᱵᱮᱫ ᱦᱚᱪᱚ ᱠᱚᱣᱟ, ᱢᱮᱱᱠᱷᱟᱱ ᱫᱚ ᱚᱱᱟ ᱫᱚ ᱵᱟᱠᱚ ᱞᱮᱵᱮᱫ ᱛᱟᱠᱟ ᱛᱚ ᱥᱮ ᱪᱟᱵᱟᱭ ᱛᱟᱢᱟ᱾ ᱥᱟᱲᱟ, ᱭᱟ, ᱡᱩᱫᱤ ᱚᱱᱟ ᱞᱮᱵᱮᱫ ᱵᱚᱫᱚᱞ ᱛᱮᱜᱮ ᱡᱩᱫᱤᱢ ᱛᱩᱱᱩᱢ ᱦᱚᱪᱚ ᱠᱚᱣᱟ, ᱢᱮᱱᱠᱷᱟᱱ ᱫᱚ, ᱡᱩᱫᱤᱢ ᱛᱩᱱᱩᱢ ᱦᱚᱪᱚ ᱠᱚᱣᱟ, ᱢᱮᱱᱠᱷᱟᱱ ᱫᱚ ᱚᱱᱟ ᱫᱚᱠᱚ ᱛᱩᱱᱩᱢ ᱛᱟᱢᱟ, ᱵᱟᱝ ᱠᱷᱮᱛᱤᱜ ᱛᱟᱢᱟ᱾ ᱟᱨ ᱟᱢ ᱡᱩᱫᱤᱢ ᱞᱮᱵᱮᱫ ᱦᱚᱪᱚ ᱠᱚᱣᱟ, ᱢᱮᱱᱠᱷᱟᱱ ᱫᱚ ᱚᱱᱟ ᱢᱟᱠᱚ ᱞᱮᱵᱮᱫ ᱯᱚᱪᱚᱨ ᱪᱟᱵᱟᱭ ᱛᱟᱢ ᱫᱚ᱾ ᱥᱟᱲᱟ, ᱦᱟᱹᱱᱤ ᱞᱮᱵᱮᱫᱟᱢ, ᱞᱮᱵᱮᱫᱟᱢᱮᱜᱼᱟᱭ᱾ ᱟᱨᱦᱚᱸ ᱢᱟᱥᱮᱭᱟ, ᱥᱟᱲᱟ, ᱱᱩᱭ ᱢᱟᱭ ᱟᱨᱦᱚᱸ ᱱᱤᱛ ᱛᱮᱜᱮ ᱯᱩᱨᱟᱹ ᱱᱚᱰᱮ ᱤᱧ ᱥᱮᱱ ᱛᱤᱱᱟᱹᱜ ᱮ ᱥᱮᱴᱮᱨ ᱦᱩᱭᱩᱜ ᱠᱟᱱᱟ, ᱤᱱᱟᱹᱝ ᱜᱮ ᱟᱨᱦᱚᱸ ᱥᱟᱹᱨᱫᱤ ᱤᱫᱤᱜ ᱠᱟᱱ ᱫᱚ᱾ ᱞᱮᱵᱮᱫᱟᱢ, ᱞᱮᱵᱮᱫᱟᱢ᱾ ᱥᱟᱲᱟ, ᱡᱟᱦᱟᱸᱧ ᱯᱚᱨᱚ ᱠᱮᱜᱼᱟ, ᱱᱩᱭ ᱫᱚ ᱦᱟᱱᱟ ᱪᱷᱚᱠᱚ ᱠᱷᱚᱱ ᱱᱚᱱᱛᱮ ᱟᱞᱮ ᱟᱹᱛᱩ ᱥᱮᱱᱮ ᱵᱚᱞᱚ ᱦᱤᱡᱩᱜ ᱠᱟᱱᱟ᱾ ᱪᱮᱫ ᱪᱚ ᱚᱠᱚᱭ ᱦᱚᱸ ᱵᱟᱠᱚ ᱞᱮᱵᱮᱫ ᱟᱠᱟᱫ ᱛᱟᱭᱟ᱾ ᱡᱩᱫᱤ ᱥᱟᱲᱟ ᱤᱧ ᱦᱚᱸ ᱵᱟᱹᱧ ᱞᱮᱵᱮᱫ ᱛᱟᱭᱟ, ᱢᱮᱱᱠᱷᱟᱱ ᱥᱟᱲᱟ ᱤᱧ ᱥᱟᱝ ᱦᱚᱸ ᱵᱟᱭ ᱠᱟᱛᱷᱟᱜᱼᱟ᱾ ᱦᱟᱯᱮ, ᱤᱧ ᱢᱟ ᱯᱩᱭᱞᱩ ᱧᱮᱞ ᱨᱮᱜᱮᱧ ᱠᱩᱥᱤ ᱥᱟᱹᱨᱤ ᱠᱟᱣᱫᱮᱭᱟ᱾ ᱤᱧ ᱫᱩᱧ ᱞᱮᱵᱮᱫ ᱛᱟᱭᱟ, ᱤᱱᱟᱹ ᱠᱷᱟᱱ ᱫᱚ ᱯᱩᱨᱟᱹᱭ ᱠᱩᱥᱤ ᱩᱛᱟᱹᱨᱚᱜᱼᱟ ᱟᱨ ᱤᱧ ᱥᱟᱝ ᱯᱩᱨᱟᱹᱭ ᱠᱟᱛᱷᱟ ᱩᱛᱟᱹᱨᱚᱜᱼᱟ᱾ ᱦᱟᱯᱮ, ᱥᱮᱴᱮᱨ ᱞᱮᱱ ᱜᱮ ᱯᱩᱨᱟᱹᱭ ᱞᱮᱵᱮᱫ ᱩᱛᱟᱹᱨ ᱛᱟᱭᱟ, ᱯᱩᱨᱟᱹᱭ ᱞᱮᱵᱮᱫ ᱩᱛᱟᱹᱨ ᱛᱟᱭᱟ᱾ ᱤᱱᱟᱹ ᱠᱷᱟᱱ ᱫᱚ ᱟᱞᱮ ᱚᱲᱟᱜ ᱨᱤᱱᱤᱡ ᱵᱟᱹᱦᱩ ᱠᱩᱲᱤᱧ ᱵᱮᱱᱟᱣᱮᱭᱟ᱾ ᱞᱮᱵᱮᱫᱟᱢ ᱜᱚ, ᱞᱮᱵᱮᱫᱟᱢ᱾ ᱮ ᱢᱟᱹᱭ, ᱮ ᱢᱟᱹᱭ, ᱛᱤᱸᱜᱩ ᱞᱮᱱ ᱵᱤᱱ᱾ ᱮ ᱢᱟᱹᱭ, ᱪᱮᱫ ᱮᱢ ᱦᱚᱦᱚᱭᱮᱜᱼᱟ? ᱪᱮᱫ ᱤᱧ ᱦᱚᱦᱚᱭᱮᱜᱼᱟ ᱵᱟ? ᱦᱳᱭ? ᱞᱮᱵᱮᱫᱟᱢ᱾ ᱭᱟ ᱢᱟᱭᱟ, ᱱᱩᱭ ᱢᱟ ᱞᱮᱵᱮᱫᱟᱹᱧ ᱞᱟᱹᱭᱮᱫ ᱫᱚ ᱭᱟ᱾ ᱴᱷᱤᱠ ᱜᱮᱭᱟ, ᱡᱚᱠᱷᱚᱱ ᱟᱡ ᱮ ᱞᱮᱵᱮᱫ ᱮ ᱞᱟᱹᱭᱮᱜᱼᱟ, ᱞᱮᱵᱮᱫ ᱩᱛᱟᱹᱨᱟᱹᱧ᱾ ᱟᱨ ᱡᱮᱦᱮᱛᱩᱧ ᱠᱩᱥᱤ ᱩᱛᱟᱹᱨ ᱠᱟᱣᱫᱮᱭᱟ, ᱟᱨ ᱡᱩᱫᱤ ᱵᱟᱹᱧ ᱞᱮᱵᱮᱫ ᱛᱟᱭᱟ ᱢᱮᱱᱠᱷᱟᱱ ᱪᱮ ᱤᱧᱟᱹᱜ ᱫᱩᱞᱟᱹᱲ ᱦᱚᱸ ᱵᱟᱭ ᱧᱮᱞᱟᱢᱟ᱾ ᱟᱨ ᱡᱩᱫᱤ ᱞᱮᱵᱮᱫ ᱛᱟᱭᱟ ᱢᱮᱱᱠᱷᱟᱱ ᱤᱧᱟᱹᱜ ᱫᱩᱞᱟᱹᱲᱮ ᱧᱮᱞᱟᱢ ᱩᱛᱟᱹᱨᱟ᱾ ᱴᱷᱤᱠ ᱜᱮᱭᱟ, ᱞᱮᱵᱮᱫ ᱩᱛᱟᱹᱨ ᱠᱟᱜᱼᱟ, ᱟᱨ ᱵᱟᱝᱠᱷᱟᱱ ᱵᱟᱝ ᱜᱟᱱᱚᱜᱼᱟ᱾ ᱪᱮᱫ ᱵᱤᱱ ᱩᱭᱦᱟᱹᱨᱮᱜᱼᱟ? ᱞᱮᱵᱮᱫᱟ? ᱞᱮᱵᱮᱫ, ᱦᱳᱭ, ᱞᱮᱵᱮᱫᱟᱹᱧ, ᱞᱮᱵᱮᱫᱟᱹᱧ, ᱯᱩᱨᱟᱹᱭ ᱞᱮᱵᱮᱫᱟ, ᱯᱩᱨᱟᱹᱭ ᱞᱮᱵᱮᱫᱟ᱾ No, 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 no. ᱜᱚᱡ ᱞᱤᱧ ᱫᱚ, ᱮ ᱢᱟᱹᱭ, ᱟᱸᱡᱚᱢ ᱢᱮ᱾ ᱱᱟ ᱢᱟᱥᱮ ᱱᱟ ᱡᱚᱛᱚᱱᱟᱜ ᱤᱭᱟᱹ ᱪᱟᱵᱟ ᱠᱮᱫ ᱛᱤᱧ ᱫᱚ ᱨᱮ ᱤᱧ᱾ ᱦᱟᱭ ᱨᱮ ᱢᱟᱥᱮ᱾ ᱢᱟᱥᱮ ᱱᱟ ᱡᱚᱛᱚ ᱪᱚᱯᱲᱮ ᱪᱟᱵᱟ ᱠᱮᱫ ᱛᱤᱧ ᱫᱚ, ᱦᱟᱭ ᱨᱮ ᱢᱟᱥᱮ᱾ ᱯᱚᱥᱟᱣ ᱪᱟᱵᱟ ᱠᱮᱫ ᱛᱤᱧᱟ ᱡᱚᱛᱚᱣᱟᱜ᱾ ᱵᱟᱨᱚ ᱵᱤᱜᱷᱟᱹ ᱟᱨᱚ ᱛᱮᱦᱮᱧ ᱜᱮ ᱵᱚᱞᱚ ᱞᱮᱱ ᱛᱟᱦᱮᱸᱫ᱾ ᱟᱢ ᱥᱟᱨᱟ ᱟᱹᱰᱤ ᱵᱮᱠᱟᱨ ᱦᱚᱲ ᱠᱟᱱᱟᱢ, ᱵᱩᱡᱷᱟᱹᱣ ᱠᱮᱜᱼᱟᱢ᱾ ᱤᱧ ᱞᱟᱹᱭᱟᱢ ᱠᱟᱱᱟ ᱦᱟᱱᱟ ᱠᱟᱣᱩᱱᱴᱟᱨ ᱥᱮᱫ ᱞᱟᱝ ᱪᱟᱞᱟᱜᱼᱟ, ᱟᱢ ᱫᱚ ᱱᱟᱣᱟ ᱦᱟᱺᱰᱤ ᱵᱟᱹᱴᱤᱢ ᱟᱹᱜᱩ ᱟᱹᱫᱤᱧᱟ᱾ ᱭᱟ, ᱟᱸᱡᱚᱢ ᱢᱮ, ᱠᱟᱣᱩᱱᱴᱟᱨ ᱪᱟᱞᱟᱣ ᱞᱮᱠᱷᱟᱱ ᱛᱤᱱᱟᱹᱜ ᱠᱷᱚᱨᱪᱚᱜᱼᱟ ᱞᱟᱹᱭ ᱢᱮᱥᱮ? ᱭᱟ, ᱠᱷᱚᱨᱪᱚ ᱫᱚ ᱠᱷᱚᱨᱪᱚᱜ ᱜᱮᱭᱟ᱾ ᱢᱤᱱᱤᱢᱟᱢ 500 ᱴᱟᱠᱟ᱾ ᱭᱟ, 500 ᱫᱚ 500 ᱫᱚ ᱭᱟ᱾ ᱟᱸᱡᱚᱢ ᱢᱮ, ᱱᱚᱰᱮ 25 ᱴᱟᱠᱟ ᱛᱮᱞᱟᱝ ᱦᱩᱭᱱᱟ ᱥᱮ ᱵᱟᱝ? ᱟᱢ ᱫᱚ ᱟᱹᱰᱤᱢ ᱪᱟᱞᱟᱠᱟ, ᱵᱩᱡᱷᱟᱹᱣ ᱠᱮᱜᱼᱟᱢ᱾ ᱥᱟᱞᱟ, ᱤᱧ ᱡᱚᱠᱷᱟᱜ ᱠᱷᱟᱱ ᱫᱚ ᱦᱟᱱᱟ ᱠᱟᱣᱩᱱᱴᱟᱨ ᱮᱢ ᱤᱫᱤᱭᱤᱧᱟ, ᱟᱢ ᱠᱤᱨᱤᱧ ᱵᱤᱫᱟᱹᱞ ᱠᱷᱟᱱ ᱫᱚ ᱦᱟᱱᱟ ᱦᱟᱺᱰᱤ ᱵᱟᱹᱴᱤᱢ ᱟᱹᱜᱩᱭᱤᱧᱟ᱾ ᱭᱟ, ᱦᱳᱭ, ᱟᱫᱚ ᱟᱸᱡᱚᱢ ᱢᱮ, ᱥᱚᱥᱛᱟ ᱥᱩᱱᱫᱚᱨ ᱢᱚᱡᱽᱵᱩᱛ ᱦᱟᱺᱰᱤ ᱧᱩ ᱞᱮᱠᱷᱟᱱ ᱞᱟᱡ ᱦᱚᱸ ᱵᱤᱜᱼᱟ, ᱞᱟᱡ ᱦᱚᱸ ᱵᱤᱜᱼᱟ᱾ ᱩᱭᱤᱠ ᱱᱟᱥᱮ ᱦᱚᱸ ᱢᱟᱱᱮ ᱨᱤᱢᱡᱷᱤᱢ ᱦᱚᱸ ᱵᱩᱡᱷᱟᱹᱜᱼᱟ᱾ ᱨᱤᱢᱡᱷᱤᱢ᱾ ᱟᱨ ᱠᱟᱣᱩᱱᱴᱟᱨ ᱮᱢ ᱪᱟᱞᱟᱜᱼᱟ ᱢᱮᱱᱠᱷᱟᱱ ᱪᱮᱫ ᱢᱟᱥᱮ? ᱞᱟᱡ ᱦᱚᱸ ᱵᱟᱝ ᱵᱤᱜᱼᱟ, ᱠᱷᱟᱹᱞᱤ ᱦᱟᱲᱦᱟᱫ ᱧᱚᱜ ᱮᱢ ᱧᱩᱭᱟ, ᱪᱮᱫ ᱦᱚᱸ ᱵᱟᱝᱟ᱾ ᱚᱱᱟ ᱢᱟ ᱴᱷᱤᱠ ᱠᱟᱛᱷᱟ ᱜᱮ, ᱴᱷᱤᱠ ᱜᱮᱭᱟ᱾ ᱟᱨ ᱫᱩᱥᱨᱟᱹ ᱞᱟᱝ ᱪᱟᱞᱟᱜ ᱵᱟᱠᱷᱟᱱ ᱫᱚ ᱥᱤᱫᱷᱟ ᱦᱟᱱᱟ ᱠᱟᱣᱩᱱᱴᱟᱨ ᱜᱤᱧ ᱤᱫᱤ ᱢᱮᱭᱟ, ᱟᱨ ᱵᱟᱠᱷᱟᱱ ᱫᱚ ᱟᱢ ᱫᱚ ᱟᱹᱰᱤ ᱯᱷᱚᱞᱮ ᱯᱷᱚᱞᱮ ᱛᱮᱢ ᱯᱩᱪᱩᱡᱚᱜ ᱠᱟᱱᱟ᱾ ᱴᱷᱤᱠ ᱜᱮᱭᱟ, ᱪᱚᱞᱚ ᱞᱟᱝ ᱪᱟᱞᱟᱣ ᱞᱮᱱ ᱜᱮ᱾ ᱭᱟ, ᱩᱱᱤ ᱢᱟ ᱯᱩᱴᱨᱩ ᱥᱮ? ᱭᱟ, ᱚᱠᱚᱭ ᱯᱩᱴᱨᱩ? ᱟᱨ ᱱᱩᱭ ᱟᱨ ᱢᱤᱫᱴᱤᱡ ᱠᱩᱲᱤ ᱫᱚ ᱚᱠᱚᱭ ᱠᱟᱱᱟᱭ ᱭᱟ? ᱭᱟ, ᱚᱠᱚᱭ ᱠᱟᱱᱟ ᱱᱩᱭ? ᱯᱩᱨᱟᱹ ᱯᱩᱴᱨᱩ ᱟᱨ ᱵᱤᱨᱫᱟᱹ ᱯᱚᱝᱜᱟᱱ ᱜᱮᱛᱟᱭ, ᱧᱮᱞ ᱢᱮ᱾ ᱦᱟᱹᱱᱤ ᱚᱠᱚᱭ ᱠᱩᱲᱤ, ᱠᱷᱟᱲᱭᱟ ᱠᱩᱲᱤ ᱥᱮ ᱪᱤᱞᱤ ᱠᱩᱲᱤ ᱨᱟᱜ ᱦᱚᱪᱚᱭ ᱠᱟᱱᱟ᱾ ᱭᱟ, ᱚᱱᱟ ᱜᱮ ᱯᱟᱨᱟ ᱱᱩᱭ ᱯᱩᱴᱨᱩ ᱪᱮᱫ ᱮ ᱢᱮᱛᱟᱭᱟ? ᱮᱭ, ᱪᱚᱞᱚ ᱥᱮ, ᱪᱚᱞᱚ ᱥᱮ, ᱪᱚᱞᱚ ᱥᱮ, ᱧᱮᱞ ᱠᱤᱱᱟ ᱞᱟᱝ ᱪᱚ᱾ ᱧᱮᱞ ᱠᱤᱱᱟ ᱞᱟᱝ ᱦᱮᱸ, ᱱᱩᱭ ᱯᱩᱴᱨᱩ ᱪᱮᱫ ᱮ ᱢᱮᱛᱟᱭᱟ? ᱦᱚᱲ ᱢᱟᱱᱮ ᱛᱟᱞᱟ ᱦᱚᱨ ᱨᱮᱫᱚ ᱪᱮᱫᱟᱜ ᱠᱩᱲᱤ ᱫᱚᱢ ᱨᱟᱜ ᱦᱚᱪᱚᱭᱮᱫ ᱠᱚᱣᱟ? ᱢᱟᱥᱮ ᱦᱚᱲ ᱠᱚ ᱧᱮᱞ ᱢᱮᱭᱟ ᱢᱮᱱᱠᱷᱟᱱ ᱫᱚ ᱟᱢ ᱫᱚ ᱠᱷᱟᱨᱟᱯ ᱠᱚ ᱵᱷᱟᱹᱵᱤ ᱢᱮ ᱫᱚ᱾ ᱭᱟ, ᱩᱱᱤ ᱫᱚ ᱦᱳᱭ, ᱵᱟᱝ᱾ ᱪᱚᱞᱚ, ᱪᱟᱞᱟᱣ ᱩᱛᱟᱹᱨᱚᱜ ᱟᱞᱟᱝ᱾ ᱮᱭ, ᱫᱮᱞᱟ, ᱫᱮᱞᱟ, ᱦᱤᱡᱩᱜ ᱢᱮ, ᱱᱩᱭ ᱯᱩᱴᱨᱩ ᱛᱷᱚᱲᱟ᱾ ᱭᱟ, ᱭᱟ, ᱯᱩᱴᱨᱩ, ᱪᱮᱫ ᱵᱤᱱ ᱪᱤᱠᱟᱹ ᱵᱟᱲᱟᱭᱟ ᱱᱚᱰᱮ ᱫᱚ ᱭᱟ? ᱢᱟᱥᱮ, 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 ᱦᱟᱱᱮ ᱛᱟᱞᱟ ᱥᱚᱲᱚᱠ ᱨᱮ ᱱᱟᱹᱭ ᱥᱚᱲᱟᱢ ᱨᱟᱜ ᱦᱚᱪᱚᱭᱮ ᱠᱟᱱᱟ᱾ ᱦᱮᱸ ᱛᱮ ᱵᱤᱴᱤ, ᱪᱮᱫ ᱫᱚ, ᱪᱮᱫᱟᱜ ᱱᱟᱦᱟᱜ ᱛᱟᱞᱟ ᱥᱚᱲᱚᱠ ᱨᱮᱫᱚᱢ ᱨᱟᱨᱟᱜ ᱠᱟᱱᱟ, ᱞᱟᱹᱭ ᱢᱮᱥᱮ? ᱟᱫᱚ ᱵᱟᱹᱧ ᱨᱟᱜᱟ, ᱵᱟᱭ ᱯᱚᱥᱟᱜ ᱠᱮᱫ ᱛᱤᱧ ᱫᱚᱭ᱾ ᱯᱚᱥᱟᱜ ᱠᱮᱫ ᱛᱟᱢᱟᱭ, ᱯᱚᱥᱟᱜ ᱠᱮᱫ ᱛᱟᱢᱟᱭ᱾ ᱭᱟ ᱯᱩᱴᱨᱩ, ᱟᱢ ᱫᱚ ᱡᱟᱦᱟᱸᱭᱟᱜ ᱵᱟᱝ ᱡᱟᱦᱟᱸᱭᱟᱜ ᱮᱢ ᱩᱛᱯᱟᱛ ᱞᱮᱱᱟ, ᱚᱠᱚᱭᱟᱜ ᱴᱩᱠᱩᱡ ᱮᱢ ᱯᱚᱥᱟᱜ ᱛᱟᱠᱚᱣᱟ, ᱚᱠᱚᱭᱟᱜ ᱪᱮᱫ ᱮᱢ ᱯᱚᱥᱟᱜ ᱛᱟᱠᱚᱣᱟ, ᱱᱟᱰᱮ ᱱᱤᱭᱟᱹ ᱪᱮᱫ ᱮᱢ ᱯᱚᱥᱟᱜ ᱠᱮᱫ ᱛᱟᱭᱟ, ᱦᱮᱸ? ᱟᱨ, ᱟᱪᱪᱷᱟ, ᱟᱪᱪᱷᱟ, ᱴᱷᱤᱠ ᱜᱮᱭᱟ, ᱱᱚᱣᱟ ᱫᱚ ᱱᱩᱭᱟᱜ ᱵᱷᱩᱞ ᱜᱮ᱾ ᱦᱮᱸ ᱛᱮ ᱵᱤᱴᱤ, ᱟᱫᱚ ᱱᱩᱭ ᱫᱚ ᱵᱟᱢ ᱧᱮᱞ ᱫᱟᱲᱮᱭᱟᱭ ᱠᱟᱱᱟ, ᱩᱱᱤ ᱟᱱᱰᱨᱟ ᱢᱮᱱᱛᱮ᱾ ᱟᱱᱰᱨᱟ ᱢᱮᱱᱛᱮ ᱤᱧ ᱫᱚᱧ ᱵᱟᱰᱟᱭ ᱞᱮᱫ ᱛᱟᱦᱮᱸ, ᱮᱱᱟ ᱟᱨᱮ ᱯᱚᱥᱟᱜ ᱠᱮᱫ ᱛᱤᱧᱟ᱾ ᱯᱚᱥᱟᱜ ᱠᱮᱫ ᱛᱟᱢᱟ᱾ ᱟᱫᱚ ᱫᱷᱚᱨᱟ ᱡᱚ ᱯᱚᱥᱟᱜ ᱠᱮᱫ ᱛᱟᱢᱟ ᱢᱮᱱᱠᱷᱟᱱ, ᱟᱫᱚ ᱱᱟᱦᱟᱜ ᱛᱟᱞᱟ ᱥᱚᱲᱚᱠ ᱨᱮ ᱨᱟᱨᱟᱜ ᱟᱢ ᱥᱮ? ᱦᱳᱭ᱾ ᱟᱫᱚ ᱵᱟᱹᱧ ᱨᱟᱜᱟ, ᱵᱟᱭ ᱯᱚᱥᱟᱜ ᱠᱮᱫ ᱛᱤᱧᱟ᱾ ᱧᱮᱞᱮᱫ ᱠᱤᱱᱟᱢ ᱥᱮ ᱪᱮᱫ ᱞᱮᱠᱟ ᱵᱟᱲᱟ ᱠᱟᱱᱟ ᱠᱤᱱ? ᱟᱫᱚ ᱱᱟᱦᱟᱜ ᱯᱚᱥᱟᱜ ᱢᱟ ᱯᱚᱥᱟᱜ ᱟᱠᱟᱫ ᱛᱟᱭ ᱫᱚ, ᱟᱫᱚ ᱩᱱᱤ ᱫᱚ ᱪᱤᱠᱟᱹᱭ ᱛᱟᱦᱮᱸ ᱞᱟᱹᱭ ᱢᱮᱥᱮ? ᱯᱚᱥᱟᱜ ᱦᱩᱭ ᱟᱠᱟᱫ ᱛᱟᱭ ᱫᱚ ᱠᱚ᱾ ᱟᱢ ᱥᱟᱲᱟ ᱫᱚ, ᱢᱟᱱᱮ ᱡᱟᱦᱟᱱᱟᱜ ᱢᱤᱫᱴᱟᱝ ᱦᱟᱞᱵᱟᱞ ᱞᱮᱱᱟ ᱵᱟᱭᱟ? ᱭᱟ ᱵᱟᱠ, ᱮ, ᱵᱩᱲᱜᱩᱡ, ᱭᱟ ᱠᱟᱛᱷᱟ ᱵᱩᱡᱷᱟᱹᱣ ᱢᱮ, ᱪᱮᱫᱟᱜ ᱟᱹᱣᱨᱤ ᱠᱚᱢ ᱠᱟᱛᱷᱟ ᱪᱮᱫ ᱵᱩᱡᱷᱟᱹᱣ ᱭᱟ? ᱮᱴᱟᱜ ᱟᱹᱛᱩ ᱦᱚᱲ ᱠᱚ ᱱᱚᱰᱮᱢ ᱨᱟᱜ ᱦᱚᱪᱚᱭ ᱠᱟᱱᱟ ᱛᱚ ᱵᱮᱥ ᱵᱟᱝ? ᱭᱟ ᱵᱩᱲᱜᱩᱡ, ᱟᱲᱟᱜ, ᱟᱲᱟᱜ, ᱟᱲᱟᱜ ᱞᱮᱢ, ᱟᱲᱟᱜ ᱞᱮᱢ᱾ ᱮᱛᱮᱭᱟ ᱯᱩᱴᱨᱩ, ᱟᱢ ᱫᱚ ᱪᱮᱫ ᱤᱧ ᱞᱟᱹᱭᱟᱢᱟ ᱞᱟᱹᱭ ᱢᱮᱥᱮ? ᱟᱢ ᱫᱚ ᱪᱮᱫ ᱩᱱᱟᱹᱜ ᱜᱮᱢ ᱟᱠᱟᱞ ᱟᱠᱟᱱᱟ ᱥᱮ? ᱦᱮᱸ? ᱱᱩᱭᱟᱜ ᱥᱮᱲᱟᱢ ᱯᱚᱥᱟᱜ ᱠᱮᱫ ᱛᱟᱭᱟ? ᱯᱚᱥᱟᱜ ᱠᱮᱫ? ᱦᱟᱭ, ᱵᱟᱹᱧ ᱯᱚᱥᱟᱜ ᱢᱮᱥᱮ ᱱᱩᱭ ᱫᱚ᱾ ᱭᱟ, ᱪᱮᱫᱟᱜ ᱮᱢ ᱯᱚᱥᱟᱜ ᱠᱮᱫ ᱛᱟᱭᱟ ᱞᱟᱹᱭ ᱢᱮᱥᱮ? ᱭᱟ, ᱱᱩᱭ ᱵᱮᱥ ᱠᱩᱲᱤ ᱜᱤᱫᱽᱨᱟᱹ ᱱᱤᱛᱚᱜ ᱢᱟᱥᱮᱢ ᱠᱷᱟᱨᱟᱯ ᱠᱮᱫ ᱛᱟᱭᱟ, ᱦᱟᱱᱮ ᱯᱚᱥᱟᱜ ᱠᱮᱫ ᱛᱟᱭᱟ ᱢᱟᱥᱮ᱾ ᱯᱚᱥᱟᱜ? ᱮ, ᱭᱟ, ᱟᱹᱵᱤᱱ ᱫᱚ ᱮᱴᱟᱜᱟᱜ ᱵᱤᱱ ᱵᱩᱡᱷᱟᱹᱣᱮᱫᱼᱟ᱾ ᱛᱷᱤᱨᱚᱜ ᱢᱮ, ᱮᱴᱟᱜᱟᱜ ᱞᱤᱧ ᱵᱩᱡᱷᱟᱹᱣᱮᱫᱼᱟ᱾ ᱮ ᱵᱤᱴᱤ, ᱟᱞᱚᱵᱤᱱ ᱨᱟᱜᱟ, ᱟᱞᱚᱵᱤᱱ ᱨᱟᱜᱟ᱾ ᱛᱷᱤᱨ ᱵᱤᱱ, ᱱᱤᱛ ᱜᱤᱧ ᱫᱟᱞᱮ ᱠᱟᱱᱟ᱾ ᱭᱟ, ᱩᱱᱤ ᱨᱟᱜᱮ ᱫᱚ ᱵᱟᱹᱧ ᱫᱟᱞᱮ ᱠᱟᱱᱟ᱾ ᱭᱟ, ᱟᱸᱡᱚᱢ ᱢᱮ, ᱱᱩᱭ ᱫᱚ ᱟᱵᱚ ᱟᱹᱛᱩ ᱨᱤᱱᱤᱡ ᱠᱚᱲᱟ ᱠᱟᱱᱟᱭ᱾ ᱦᱚᱸ᱾ ᱟᱢ ᱫᱚ ᱱᱩᱭᱮᱢ ᱫᱟᱞᱮ ᱠᱷᱟᱱ ᱫᱚ ᱪᱮᱫ ᱡᱚᱛᱚᱱᱟᱜ, ᱭᱟ, ᱵᱟᱝ, ᱱᱩᱭ ᱫᱟᱞ ᱞᱮᱠᱷᱟᱱ ᱥᱮ ᱩᱱᱤ ᱛᱷᱤᱨᱚᱜᱼᱟᱭ, ᱵᱟᱠᱷᱟᱱ ᱵᱟᱭ ᱛᱷᱤᱨᱚᱜᱼᱟᱭ᱾ ᱫᱟᱞ ᱞᱮᱠᱷᱟᱱ ᱫᱚ ᱛᱷᱤᱨ ᱜᱚᱫᱚᱜᱼᱟᱭ᱾ ᱭᱟ, ᱧᱮᱞ ᱢᱮ᱾ ᱭᱟ, ᱪᱮᱫ ᱤᱧ ᱞᱟᱹᱭᱟ ᱢᱟᱥᱮ? ᱱᱩᱭ ᱡᱚᱠᱷᱚᱱ ᱯᱚᱥᱟᱜ ᱟᱠᱟᱫ ᱛᱟᱭᱟ ᱠᱚ, ᱟᱫᱚᱧ ᱞᱟᱹᱭᱮᱜᱼᱟ, ᱦᱳᱭ, ᱱᱩᱭ ᱫᱚ ᱟᱫᱚ ᱮᱴᱟᱜ ᱠᱚᱨᱮ ᱪᱤᱠᱟᱹᱭ ᱪᱟᱞᱟᱜᱼᱟ ᱞᱟᱹᱭ ᱢᱮᱥᱮ? ᱡᱮᱦᱮᱛᱩ ᱱᱩᱭᱟᱜ ᱫᱚᱠᱚ ᱯᱚᱥᱟᱜ ᱦᱩᱭ ᱟᱠᱟᱫ ᱛᱟᱭᱟ, ᱱᱩᱭ ᱯᱚᱥᱟᱜ ᱟᱠᱟᱫ ᱛᱟᱭᱟ᱾ ᱦᱳᱭ᱾ ᱟᱫᱚ ᱚᱱᱟᱛᱤᱧ ᱞᱟᱹᱭᱮᱜᱼᱟ, ᱮ ᱵᱤᱴᱤ, ᱟᱞᱚᱵᱤᱱ ᱨᱟᱜᱟ᱾ ᱡᱚᱠᱷᱚᱱ ᱯᱚᱥᱟᱜ ᱟᱠᱟᱫ ᱛᱟᱹᱵᱤᱱᱟ ᱢᱮᱱᱠᱷᱟᱱ, ᱟᱫᱚ ᱱᱩᱭ ᱫᱚ ᱟᱠᱚ ᱚᱲᱟᱜ ᱤᱫᱤ ᱦᱚᱪᱚᱭᱮ ᱵᱤᱱ᱾ ᱟᱨ ᱟᱹᱞᱤᱧ ᱦᱚᱸᱞᱤᱧ ᱞᱟᱹᱭᱮᱜᱼᱟ ᱡᱮ ᱟᱠᱚ ᱚᱲᱟᱜ ᱤᱫᱤ ᱢᱮ ᱢᱟ᱾ ᱪᱮᱫᱟᱜ ᱤᱫᱤ ᱦᱚᱪᱚᱭᱟ ᱟᱠᱚ ᱚᱲᱟᱜ ᱫᱚ? ᱪᱮᱫᱟᱜ ᱵᱟᱭ ᱤᱫᱤ ᱢᱮᱭᱟ ᱞᱟᱹᱭ ᱢᱮᱥᱮ? ᱪᱮᱫᱟᱜ ᱵᱟᱹᱵᱤᱱ ᱤᱫᱤ ᱦᱚᱪᱚᱭᱟ? ᱯᱚᱥᱟᱜ ᱟᱠᱟᱫ ᱛᱟᱹᱵᱤᱱ ᱫᱚᱭ᱾ ᱯᱚᱥᱟᱜ ᱟᱠᱟᱫ ᱛᱤᱧᱟ, ᱟᱨ ᱟᱹᱞᱤᱧᱟᱜ ᱵᱮᱯᱟᱨ ᱫᱚ? ᱵᱮᱯᱟᱨ? ᱟᱫᱚ ᱵᱟᱝᱟ᱾ ᱦᱮᱸ ᱭᱟ, ᱨᱩᱸᱰᱟᱹ, ᱥᱟᱞᱟ, ᱠᱟᱛᱷᱟ ᱟᱹᱣᱨᱤ ᱵᱩᱡᱷᱟᱹᱣ ᱠᱷᱚᱱ ᱜᱮ ᱦᱟᱱᱟ ᱱᱟᱣᱟ ᱯᱮ ᱨᱚᱲ ᱠᱤᱫᱤᱧᱟ, ᱟᱹᱰᱤ ᱜᱟᱱ ᱯᱮ ᱨᱚᱲ ᱠᱤᱫᱤᱧᱟ, ᱭᱟ, ᱪᱮᱫ? ᱟᱹᱰᱤ ᱜᱟᱱᱤᱧ ᱥᱟᱦᱟᱣ ᱠᱮᱜᱼᱟ, ᱟᱫᱚ ᱵᱟᱹᱧ ᱥᱟᱦᱟᱣ ᱫᱟᱲᱮᱭᱟᱜᱼᱟ᱾ ᱦᱟᱯᱮ, ᱦᱮᱸ ᱭᱟ, ᱵᱩᱞᱩᱝ ᱦᱟᱯᱮ᱾ ᱨᱟᱜ ᱦᱚᱪᱚᱭ ᱠᱟᱱᱟ, ᱚᱱᱟ ᱫᱚ ᱵᱟᱢ ᱩᱭᱦᱟᱹᱨᱮᱜᱼᱟ, ᱵᱚᱭᱦᱟ? ᱨᱟᱜ ᱦᱚᱪᱚᱭ ᱠᱟᱹᱱᱟᱹᱧ᱾ ᱦᱮᱸ᱾ ᱮᱛᱮᱭᱟ, ᱦᱮᱸ᱾ ᱪᱮᱫ ᱠᱷᱟᱹᱛᱤᱨ ᱨᱟᱜ ᱦᱚᱪᱚᱭ ᱠᱟᱱ ᱛᱟᱦᱮᱸᱫ? ᱭᱟ, ᱚᱱᱟ ᱯᱚᱥᱟᱜ ᱠᱟᱛᱮ ᱫᱚ᱾ ᱯᱚᱥᱟᱜ ᱟᱠᱟᱫ ᱛᱟᱭᱟ? ᱭᱟ, ᱵᱩᱰᱜᱩᱡ, ᱤᱧ ᱫᱚ ᱪᱮᱫ ᱤᱧ ᱯᱚᱥᱟᱜ ᱠᱮᱫ ᱛᱟᱭᱟ? ᱭᱟ, ᱪᱮᱫ ᱮᱢ ᱯᱚᱥᱟᱜ ᱟᱠᱟᱫ ᱛᱟᱭ? ᱭᱟ, ᱟᱹᱞᱤᱧ ᱚᱠᱟ ᱯᱚᱥᱟᱜ ᱠᱟᱛᱷᱟ, ᱚᱱᱟᱢ ᱯᱚᱥᱟᱜ ᱟᱠᱟᱫ ᱛᱟᱭᱟ, ᱚᱱᱟ ᱫᱚᱞᱤᱧ ᱞᱟᱹᱭᱟᱢ ᱠᱟᱱᱟ ᱡᱮ ᱟᱯᱮ ᱚᱲᱟᱜ ᱤᱫᱤ ᱠᱟᱛᱷᱟ ᱫᱚ᱾ ᱟᱯᱮ ᱚᱲᱟᱜ ᱤᱫᱤ ᱠᱟᱛᱷᱟ ᱫᱚ? ᱵᱮᱥ ᱵᱮᱥ ᱛᱤᱧ ᱞᱟᱹᱭᱟᱢ ᱠᱟᱱᱟ, ᱨᱩᱦᱤᱭᱟᱹ, ᱟᱞᱚᱢ ᱨᱟᱹᱜᱤ ᱦᱚᱪᱚᱧᱟ᱾ ᱧᱮᱞ ᱢᱮ, ᱵᱩᱰᱜᱚᱡ, ᱥᱮᱬᱟ ᱟᱹᱵᱤᱱ ᱪᱮᱫ ᱦᱚᱸ ᱠᱟᱛᱷᱟ ᱟᱹᱣᱨᱤ ᱵᱩᱡᱷᱟᱹᱣ ᱠᱷᱚᱱ ᱦᱮᱡ ᱠᱟᱛᱮ ᱟᱹᱛᱷᱟᱹᱲᱤ ᱜᱮᱵᱮᱱ ᱫᱟᱞ ᱠᱤᱫᱤᱧᱟ, ᱪᱮᱫ ᱦᱚᱸ ᱵᱟᱹᱧ ᱞᱟᱹᱭᱟᱫ ᱢᱮᱭᱟ᱾ ᱱᱤᱛᱚᱜ ᱤᱧ ᱦᱚᱸ ᱟᱹᱰᱤ ᱨᱟᱹᱜᱤᱧ ᱵᱩᱡᱷᱟᱹᱣᱟ, ᱢᱚᱱᱮ ᱞᱟᱹᱭᱟ ᱢᱤᱫ ᱫᱷᱟᱣ ᱴᱷᱟᱭ ᱢᱟᱹᱨᱤ ᱞᱟᱜᱟᱣ ᱟᱢᱟ ᱱᱟᱦᱟᱜ᱾ ᱦᱮᱸᱭᱟ, ᱭᱟ, ᱱᱩᱭ ᱫᱚ ᱚᱱᱠᱟ ᱜᱮ ᱦᱚᱦᱚᱭ ᱛᱟᱦᱮᱸ, ᱟᱫᱚ ᱪᱤᱠᱟᱹ ᱵᱟᱹᱧ ᱞᱮᱵᱮᱫ ᱛᱮ? ᱱᱩᱭ ᱦᱚᱨ ᱦᱚᱨ ᱛᱮ ᱦᱤᱡᱩᱜ ᱠᱟᱱᱟᱭ, ᱦᱚᱦᱚ ᱟᱹᱜᱩᱭᱮᱫᱟᱭ, "ᱞᱮᱵᱮᱫᱟᱢ, ᱞᱮᱵᱮᱫᱟᱢ᱾" ᱟᱫᱚ ᱵᱟᱹᱧ ᱞᱮᱵᱮᱫ ᱛᱮ᱾ ᱵᱟᱵᱟᱧ ᱟᱹᱠᱷᱨᱤᱧᱟ, ᱟᱫᱚ ᱞᱮᱵᱮᱫᱟᱢ, ᱞᱮᱵᱮᱫᱟᱢ ᱵᱟᱹᱧ ᱦᱚᱦᱚᱭᱟ, ᱟᱫᱚ ᱪᱮᱫ ᱟᱢ ᱵᱟᱵᱟ ᱧᱩᱛᱩᱢ ᱦᱚᱦᱚᱭᱟ ᱥᱮ? ᱳᱦᱳ, ᱛᱟ ᱢᱟᱱᱮ ᱫᱚ ᱟᱹᱵᱤᱱᱟᱜ ᱫᱚ ᱦᱟᱱᱟ ᱵᱟᱫᱟᱢᱮ ᱞᱮᱵᱮᱫ ᱦᱚᱪᱚ ᱞᱮᱫᱟ? ᱪᱮᱫ ᱞᱮᱠᱟ ᱪᱚᱯᱲᱮ ᱪᱟᱵᱟ ᱠᱮᱫ ᱛᱟᱹᱞᱤᱧᱟ᱾ ᱭᱟ, ᱦᱳᱭᱟ, ᱵᱟᱫᱟᱢᱮᱢ ᱞᱮᱵᱮᱫ ᱠᱮᱫ ᱛᱟᱭᱟ? ᱭᱟ, ᱢᱟ ᱭᱟ᱾ ᱭᱟ, ᱱᱩᱭ ᱫᱚ ᱵᱟᱫᱟᱢ ᱟᱹᱠᱷᱨᱤᱧ ᱠᱩᱲᱤ ᱠᱟᱱᱟᱭ᱾ ᱟᱫᱚ ᱪᱮᱫ ᱪᱚᱢ ᱞᱟᱹᱭᱮᱜᱼᱟ? ᱤᱧ ᱫᱚ ᱪᱮᱫ ᱞᱮᱵᱮᱱ ᱡᱩᱥ ᱤᱧ ᱟᱹᱠᱷᱨᱤᱧᱮᱜᱼᱟ ᱵᱟ? ᱞᱮᱵᱮᱱ ᱡᱩᱥᱮᱢ ᱟᱹᱠᱷᱨᱤᱧᱮᱜᱼᱟ? ᱟᱫᱚ ᱪᱮᱫᱟᱜ ᱢᱟᱥᱮ ᱟᱫᱚ ᱚᱱᱠᱟ ᱫᱚᱢ ᱦᱚᱦᱚᱭᱮᱜᱼᱟ, ᱞᱮᱵᱮᱫᱟᱢ, ᱞᱮᱵᱮᱫᱟᱢ? ᱟᱫᱚ ᱚᱱᱟ ᱢᱮᱱᱛᱮ ᱟᱫᱚ ᱱᱩᱭ ᱫᱚ ᱞᱮᱵᱮᱫ ᱯᱚᱪᱚᱨ ᱛᱟᱭᱟᱢ ᱥᱮ ᱪᱮᱫ? ᱵᱟᱝ᱾ ᱟᱫᱚ ᱵᱟᱢ ᱞᱮᱵᱮᱫ ᱯᱚᱪᱚᱨ ᱛᱟᱭᱟ᱾ ᱢᱟᱥᱮ, ᱯᱩᱭᱞᱩ ᱧᱮᱞ ᱨᱮᱜᱮ᱾ ᱤᱧ ᱫᱚ ᱵᱟᱝᱟ, 500 ᱴᱟᱠᱟ ᱨᱮᱱᱟᱜ ᱢᱟᱞ ᱠᱟᱱ ᱛᱤᱧᱟ, ᱞᱚᱜᱚᱱ᱾ 500 ᱴᱟᱠᱟ ᱨᱮᱱᱟᱜ ᱢᱟᱞ? ᱢᱟᱥᱮ, ᱟᱹᱞᱤᱧ ᱫᱚ ᱮᱴᱟᱜᱟᱜ ᱞᱤᱧ ᱵᱩᱡᱷᱟᱹᱣᱮᱫᱼᱟ᱾ ᱭᱟ, ᱞᱟᱹᱭ ᱠᱮᱫ ᱫᱚ 500 ᱴᱟᱠᱟᱭ ᱠᱷᱚᱡᱚᱜ ᱠᱟᱱᱟ, ᱚᱠᱟᱨᱮᱢ ᱫᱚᱦᱚ ᱠᱟᱫᱟ? ᱭᱟ, ᱦᱟᱯᱮ, 500 ᱴᱟᱠᱟ ᱠᱚ ᱵᱟᱹᱧ ᱮᱢᱚᱜᱼᱟ᱾ ᱟᱫᱚ? ᱪᱮᱫᱟᱜ ᱵᱟᱢ ᱮᱢᱚᱜᱼᱟ? ᱞᱮᱵᱮᱫ ᱯᱚᱥᱟᱜ ᱪᱟᱵᱟ ᱠᱮᱫ ᱛᱤᱧ ᱛᱮ ᱵᱟᱢ ᱮᱢᱚᱜᱼᱟ ᱱᱤᱛᱚᱜ ᱫᱚ ᱵᱟᱝ᱾ ᱪᱮᱫᱟᱜ ᱤᱧ ᱮᱢᱚᱜᱼᱟ? ᱡᱩᱫᱤ ᱢᱟᱲᱟᱝ ᱨᱮᱜᱮᱢ ᱦᱚᱦᱚᱭ ᱞᱮᱠᱷᱟᱱ ᱵᱟᱫᱟᱢ ᱚᱠᱚᱭ ᱯᱮ ᱦᱟᱛᱟᱣᱟ ᱵᱟᱫᱟᱢ? ᱪᱮᱫᱟᱜ ᱤᱧ ᱞᱮᱵᱮᱫ ᱯᱚᱪᱚᱨ ᱠᱮᱭᱟ? ᱟᱫᱚ ᱚᱱᱠᱟ ᱜᱮᱢ ᱦᱚᱦᱚᱭᱟ, ᱞᱮᱵᱮᱫᱟᱢ, ᱞᱮᱵᱮᱫᱟᱢ᱾ ᱟᱫᱚ ᱤᱧᱟᱹᱜ ᱯᱩᱭᱞᱩ ᱧᱮᱞ ᱨᱮᱜᱮᱧ ᱠᱩᱥᱤ ᱥᱟᱹᱨᱤᱭᱟᱜ ᱢᱮᱭᱟ, ᱚᱱᱟᱛᱮ ᱟᱫᱚ ᱟᱢᱟᱜ ᱢᱚᱱᱮ ᱵᱟᱹᱧ ᱟᱹᱲᱤᱥ ᱦᱚᱪᱚᱭ ᱠᱷᱟᱹᱛᱤᱨ ᱤᱧ ᱞᱮᱵᱮᱫ ᱠᱮᱭᱟ᱾ ᱚᱠᱚᱭ ᱵᱟᱰᱟᱭᱟ ᱚᱱᱟ ᱫᱚ ᱵᱟᱫᱟᱢ ᱠᱟᱱᱟ ᱢᱮᱱᱛᱮ᱾ ᱚᱱᱟ ᱫᱚ ᱟᱹᱰᱤ ᱡᱳᱨᱮᱢ ᱠᱩᱥᱤ ᱦᱚᱪᱚ ᱠᱮᱫ ᱛᱤᱧᱟ, ᱞᱚᱜᱚᱱ 500 ᱴᱟᱠᱟ ᱠᱚᱭᱟᱹᱧ ᱵᱤᱱ, ᱵᱟᱠᱷᱟᱱ ᱟᱹᱵᱤᱱ ᱴᱷᱮᱱᱤᱧ ᱛᱟᱦᱮᱱᱟ᱾ 500 ᱴᱟᱠᱟ? ᱭᱟ ᱢᱟ᱾ ᱟᱪᱪᱷᱟ, ᱟᱪᱪᱷᱟ, ᱢᱩᱥᱠᱤᱞ ᱦᱚᱲ ᱟᱹᱵᱤᱱ ᱢᱟ᱾ ᱵᱟᱹᱧ ᱨᱩᱣᱟᱹᱲ ᱠᱟᱱᱟ, ᱵᱟᱹᱧ ᱨᱩᱣᱟᱹᱲ ᱠᱟᱱᱟ ᱤᱧ ᱫᱚ᱾ ᱟᱫᱚ ᱚᱱᱛᱮ ᱫᱚ ᱚᱠᱟᱛᱮᱢ ᱪᱟᱞᱟᱜ ᱠᱟᱱ ᱛᱟᱦᱮᱸᱫ? ᱚᱠᱟᱛᱮᱧ ᱪᱟᱞᱟᱜ ᱠᱟᱱ? ᱱᱚᱰᱮ ᱱᱩᱭ ᱢᱟᱱᱮ ᱵᱟᱫᱟᱢᱮ ᱞᱮᱵᱮᱫ ᱯᱚᱪᱚᱨ ᱠᱟᱫ ᱛᱟᱭᱟ, ᱩᱱᱤ 500 ᱴᱟᱠᱟ ᱮᱢ ᱦᱚᱴᱚᱣᱟᱭ ᱢᱮ, ᱤᱱᱟᱹ ᱯᱚᱨᱮ ᱟᱨ ᱱᱚᱣᱟ ᱵᱟᱫᱟᱢ ᱤᱫᱤ ᱛᱮ ᱥᱤᱢ ᱛᱟᱹᱱᱤᱡ ᱮᱨᱟ ᱠᱚᱢᱮ᱾ ᱦᱳᱭ᱾ ᱥᱤᱢᱤᱧ ᱮᱨᱟ ᱠᱚᱣᱟ? ᱦᱮᱸᱭᱟ, ᱵᱩᱲᱜᱩᱡ, ᱵᱟᱫᱟᱢ ᱫᱚ ᱥᱤᱢ ᱠᱚ ᱡᱚᱢ ᱛᱮ? ᱵᱟᱠᱚ ᱡᱚᱢᱟ᱾ ᱭᱟ, ᱵᱟᱠᱚ ᱡᱚᱢ ᱠᱮᱫ ᱥᱮ ᱵᱟᱠᱚ ᱡᱚᱢ ᱠᱮᱫ ᱛᱟᱯᱮ ᱤᱧᱟᱹᱜ 500 ᱴᱟᱠᱟ ᱞᱚᱜᱚᱱ ᱫᱮ᱾ ᱦᱚᱸ, ᱴᱷᱤᱠ ᱜᱮᱭᱟ, ᱵᱟᱠᱚ ᱡᱚᱢ ᱟᱠᱟᱫ ᱨᱮᱦᱚᱸ᱾ ᱫᱮ, ᱩᱰᱩᱠ ᱠᱟᱜ ᱛᱟᱢᱟ 500 ᱯᱩᱭᱥᱟᱹ, ᱮᱢ ᱠᱟᱜ ᱛᱟᱢᱟ ᱫᱮ᱾ 500 ᱯᱩᱭᱥᱟᱹ ᱵᱟᱹᱱᱩᱜ ᱛᱤᱧᱟ ᱭᱟ, ᱵᱟᱹᱱᱩᱜᱼᱟ᱾ ᱦᱳᱭ, ᱦᱤᱨᱳ ᱞᱮᱠᱟᱢ ᱥᱚᱡᱽ ᱠᱟᱱᱟ, ᱵᱟᱹᱪᱩᱜ ᱛᱟᱢᱟ ᱯᱩᱭᱥᱟᱹ ᱵᱟᱭᱟ᱾ ᱱᱚᱣᱟ ᱢᱟᱞᱟ ᱛᱟᱹᱱᱤᱡ ᱫᱮ᱾ ᱭᱟ, ᱵᱟᱝᱟ, ᱵᱟᱝ, ᱢᱟᱞᱟ ᱫᱚ ᱥᱟᱞᱟ ᱤᱧ ᱵᱟᱵᱟ ᱦᱟᱱᱟ ᱦᱩᱲᱩ ᱟᱹᱠᱷᱨᱤᱧ ᱟᱛᱮ ᱥᱚᱱᱟ ᱢᱟᱞᱟᱭ ᱦᱟᱛᱟᱣ ᱠᱟᱣᱫᱤᱧᱟ, ᱱᱚᱣᱟ ᱠᱚᱫᱚ ᱵᱟᱹᱧ ᱮᱢᱚᱜᱼᱟ᱾ ᱭᱟ, ᱦᱳᱭ, ᱫᱮ, ᱡᱟᱦᱟᱱᱟᱜ ᱜᱮ ᱫᱮ ᱮᱢᱟᱭ ᱢᱮ᱾ ᱭᱟ, ᱵᱟᱹᱱᱩᱜ ᱛᱤᱧᱟ ᱯᱩᱭᱥᱟᱹ᱾ ᱱᱩᱭ ᱜᱮ ᱚᱱᱠᱟ ᱦᱚᱦᱚ ᱟᱠᱟᱫ, ᱵᱷᱩᱞ ᱵᱷᱩᱞᱮ ᱦᱚᱦᱚ ᱟᱠᱟᱫ᱾ ᱮᱭ, ᱢᱟ, ᱯᱩᱭᱥᱟᱹ ᱧᱟᱢᱟᱭ ᱢᱮ, ᱵᱟᱠᱷᱟᱱ ᱦᱟᱸᱜ ᱟᱞᱟᱝ ᱠᱚᱭ ᱞᱟᱝ᱾ ᱭᱟ, ᱵᱟᱝᱟ᱾ ᱭᱟ, ᱵᱟᱹᱱᱩᱜᱼᱟ ᱤᱧ ᱴᱷᱮᱱ᱾ ᱪᱮᱫ ᱮᱢ ᱧᱟᱢᱟ ᱚᱱᱟ ᱱᱟᱭ ᱛᱟᱢ, ᱢᱮ᱾ ᱱᱟᱭ ᱛᱟᱢ ᱯᱩᱭᱥᱟᱹ᱾ ᱱᱚᱣᱟ ᱠᱩᱭᱱᱤ, ᱠᱩᱭᱱᱤ᱾ ᱚ, ᱠᱩᱭᱱᱤ ᱵᱟ, ᱠᱩᱭᱱᱤ᱾ ᱟᱫᱚ ᱯᱩᱭᱥᱟᱹ ᱫᱚ ᱚᱠᱟᱨᱮᱢ ᱫᱚᱦᱚ ᱠᱟᱜᱼᱟ? ᱢᱮᱱᱟᱜ ᱜᱮᱭᱟ, ᱚᱠᱟ ᱨᱮᱪᱚ ᱢᱮᱱᱟᱜ ᱜᱮᱭᱟ᱾ ᱯᱩᱭᱥᱟᱹ ᱫᱚ ᱵᱟᱹᱱᱩᱜᱼᱟ᱾ ᱨᱩᱭᱦᱟᱹ᱾ ᱱᱟᱭ ᱛᱟᱨᱟ, ᱱᱟᱭ ᱛᱟᱨᱟ 500 ᱴᱟᱠᱟ ᱯᱩᱭᱥᱟᱹ᱾ ᱫᱮ, ᱫᱮ, ᱫᱮ᱾ ᱟᱨᱚ 500 ᱴᱟᱠᱟ ᱵᱟᱹᱧ ᱦᱩᱭ ᱞᱮᱱᱟ, ᱱᱚᱣᱟ ᱡᱩᱨᱤ ᱨᱮᱱᱟᱜ ᱢᱟ ᱞᱤᱯᱤᱥᱴᱤᱠ ᱠᱚ ᱛᱟᱦᱮᱸ ᱠᱟᱱ ᱛᱤᱧᱟ, ᱡᱚᱛᱚ ᱯᱚᱥᱟᱜ ᱪᱟᱵᱟ ᱠᱮᱫ ᱛᱤᱧᱟ᱾ ᱞᱤᱯᱤᱥᱴᱤᱠ ᱛᱟᱦᱮᱸ ᱞᱮᱱ ᱛᱟᱢᱟ? ᱤᱱᱟᱹ 500 ᱛᱮᱜᱮ ᱡᱚᱛᱚ ᱟᱹᱜᱩ ᱟᱹᱜᱩ ᱵᱤᱱ ᱥᱮ᱾ ᱦᱳᱭ, ᱞᱤᱯᱤᱥᱴᱤᱠ ᱫᱚ 5 ᱴᱟᱠᱟ ᱫᱟᱢ ᱫᱚ, ᱚᱱᱟ 5 ᱴᱟᱠᱟ ᱛᱮ ᱠᱤᱨᱤᱧ ᱵᱤᱱ ᱥᱮ᱾ ᱮ ᱨᱩᱭᱦᱟᱹ, ᱭᱟ, ᱚᱱᱟ ᱯᱩᱭᱥᱟᱹ ᱫᱚ ᱠᱚᱭ ᱨᱩᱣᱟᱹᱲ ᱢᱮ, ᱯᱟᱹᱣᱨᱟᱹ ᱧᱩᱧ ᱤᱫᱤ ᱠᱟᱱᱟ᱾ ᱯᱟᱹᱣᱨᱟᱹ ᱧᱩ᱾ ᱭᱟ, ᱭᱟ᱾ ᱵᱚᱥᱟᱣ ᱢᱮ ᱢᱮᱱᱠᱷᱟᱱ ᱫᱚ, ᱢᱤᱫᱴᱟᱝ ᱦᱚᱲ, ᱮᱴᱟᱜ ᱟᱹᱛᱩ ᱠᱷᱚᱱ ᱠᱚ ᱦᱮᱡ ᱟᱠᱟᱱᱟ ᱵᱮᱯᱟᱨ, ᱱᱚᱰᱮ ᱟᱢᱮᱢ ᱨᱟᱜ ᱦᱚᱪᱚ ᱠᱚᱣᱟ᱾ ᱡᱩᱫᱤ ᱯᱩᱞᱤᱥ ᱛᱷᱟᱱᱟ ᱨᱮᱠᱚ ᱠᱮᱥᱟᱢ ᱠᱷᱟᱱ? ᱯᱩᱞᱤᱥ ᱛᱷᱟᱱᱟ ᱨᱮᱠᱚ ᱠᱮᱥᱮᱧᱟ᱾ ᱥᱟᱞᱟ᱾ ᱟᱹᱵᱤᱱ ᱫᱚ ᱵᱮᱥ ᱠᱚ ᱤᱧ ᱪᱤᱱᱦᱟᱹᱣ ᱠᱮᱫ ᱵᱤᱱᱟ ᱭᱟ᱾ ᱵᱮᱥ ᱠᱚ ᱤᱧ ᱪᱤᱱᱦᱟᱹᱣ ᱠᱮᱫ ᱵᱤᱱᱟ᱾ ᱥᱟᱞᱟ ᱟᱹᱛᱩ ᱠᱚᱲᱟ ᱦᱩᱭ ᱟᱛᱚ ᱱᱟᱥᱮᱱᱟᱜ ᱵᱟᱹᱵᱤᱱ ᱥᱟᱦᱟᱡᱽᱡᱚ ᱫᱟᱲᱮᱭᱟᱫᱤᱧᱟ᱾ ᱥᱟᱞᱟ ᱦᱟᱱᱮ 500 ᱴᱟᱠᱟ ᱦᱟᱹᱱᱤ ᱠᱩᱞᱤ ᱵᱤᱱ ᱤᱫᱤ ᱦᱚᱪᱚ ᱠᱮᱫᱮᱭᱟ᱾ ᱟᱸᱡᱚᱢ ᱢᱮ, ᱱᱚᱣᱟ ᱫᱚ ᱪᱮᱫ ᱨᱮᱱᱟᱜ ᱵᱟᱫᱞᱟ ᱢᱟᱥᱮ? ᱦᱚᱸ᱾ ᱦᱚᱞᱟ ᱦᱟᱺᱰᱤ ᱵᱟᱹᱴᱤ ᱨᱮ ᱦᱟᱺᱰᱤᱢ ᱠᱤᱨᱤᱧ ᱟᱹᱞᱤᱧ ᱛᱟᱦᱮᱸᱫ᱾ ᱯᱩᱭᱥᱟᱹ ᱵᱟᱝ ᱮᱢ ᱠᱟᱛᱮᱢ ᱨᱩᱣᱟᱹᱲ ᱞᱮᱱᱟ ᱥᱮ ᱵᱟᱝᱟ? ᱚᱱᱟ ᱨᱮᱱᱟᱜ ᱵᱟᱫᱞᱟ ᱜᱮ ᱱᱚᱣᱟ ᱫᱚ, ᱵᱩᱡᱷᱟᱹᱣ ᱠᱮᱜᱼᱟᱢ? ᱚᱱᱟ ᱨᱮᱱᱟᱜ ᱵᱟᱫᱞᱟ ᱜᱮ ᱛᱮᱦᱮᱧ ᱭᱟ ᱟᱢ ᱦᱚᱞᱟᱢ ᱠᱷᱚᱨᱪᱟ ᱞᱮᱠᱷᱟᱱ 5 5 10 ᱟᱨ 5 ᱴᱟᱠᱟ ᱡᱩᱴᱤ 15 ᱴᱟᱠᱟ ᱜᱮᱢ ᱠᱷᱚᱨᱪᱟ ᱠᱮᱭᱟ᱾ ᱛᱮᱦᱮᱧ ᱚᱱᱟ ᱵᱚᱫᱚᱞ 500ᱢ ᱠᱷᱚᱨᱪᱟ ᱠᱮᱭᱟ ᱥᱮ? ᱥᱟᱞᱟ᱾ ᱭᱟ, ᱱᱚᱣᱟ ᱫᱚ ᱥᱩᱫᱷᱩ ᱟᱹᱞᱤᱧᱟᱜ ᱪᱟᱞ ᱠᱟᱱᱟ ᱭᱟ, ᱵᱟᱢ ᱵᱟᱲᱟᱭ ᱞᱮᱜᱼᱟ? ᱟᱹᱵᱤᱱᱟᱜ ᱪᱟᱞ ᱠᱟᱱᱟ᱾ ᱪᱟᱞ ᱠᱟᱱᱟ, ᱵᱩᱡᱷᱟᱹᱣ ᱠᱮᱜᱼᱟ᱾ ᱟᱪᱪᱷᱟ, ᱴᱷᱤᱠ ᱜᱮᱭᱟ᱾ ᱟᱪᱪᱷᱟ, ᱴᱷᱤᱠ ᱜᱮᱭᱟ, ᱟᱞᱟᱝ ᱫᱚᱞᱟᱝ ᱪᱟᱞᱟᱣ ᱞᱮᱱ ᱜᱮ᱾ ᱪᱟᱞᱟᱣ ᱞᱮᱱ ᱜᱮ᱾ ᱟᱡᱟᱜ ᱯᱨᱚᱵᱞᱮᱢ ᱠᱟᱱᱟ ᱭᱟ᱾ ᱮᱛᱮᱭᱟ, ᱢᱟᱭᱟ, ᱢᱟᱭᱟ᱾ ᱥᱟᱞᱟ᱾ ᱭᱟ, ᱚᱠᱟ ᱞᱮᱠᱟᱱ ᱡᱟᱞᱟ ᱨᱤᱧ ᱯᱟᱲᱟᱣ ᱮᱱᱟ ᱭᱟ᱾ ᱥᱟᱞᱟ, ᱩᱱᱤ ᱠᱩᱲᱤ ᱚᱱᱠᱟ ᱜᱮ ᱦᱚᱦᱚ ᱠᱮᱜᱼᱟᱭ, ᱞᱟᱹᱭᱟ, "ᱞᱮᱵᱮᱫᱟᱢ, ᱞᱮᱵᱮᱫᱟᱢ?" ᱦᱟᱱᱮ ᱞᱮᱵᱮᱫ ᱠᱮᱫ ᱛᱟᱭ ᱠᱷᱟᱱ ᱫᱚ, ᱦᱟᱱᱮ ᱟᱹᱠᱤᱱ ᱨᱩᱭ ᱟᱨ ᱵᱩᱲᱜᱩᱡ ᱠᱤᱱ ᱦᱮᱡ ᱮᱱᱛᱮ 500 ᱴᱟᱠᱟ ᱩᱱᱤ ᱠᱩᱲᱤ ᱠᱤᱱ ᱮᱢᱟᱫᱮ ᱛᱮᱠᱤᱱ ᱵᱷᱮᱡᱟ ᱜᱚᱫ ᱠᱟᱫᱮᱭᱟ᱾ ᱥᱟᱞᱟᱧ ᱟᱥᱟ ᱞᱮᱭᱟ, ᱚᱱᱟ 500 ᱴᱟᱠᱟ ᱛᱮᱫᱚ ᱛᱮᱦᱮᱧ ᱯᱟᱹᱣᱨᱟᱹᱧ ᱧᱩᱭ ᱠᱮᱭᱟ᱾ ᱥᱟᱞᱟ ᱢᱚᱱᱮ ᱠᱮᱴᱮᱡ ᱠᱟᱛᱮ ᱠᱟᱣᱩᱱᱴᱟᱨ ᱥᱮᱱ ᱩᱰᱩᱠ ᱦᱮᱡ ᱞᱮᱱᱟ, ᱚᱱᱟ 500 ᱴᱟᱠᱟ ᱩᱱᱤ ᱠᱩᱲᱤ ᱤᱫᱤ ᱠᱮᱫ ᱛᱤᱧᱟ᱾ ᱵᱷᱟᱜᱮᱭᱟ, ᱵᱟᱭ ᱜᱟᱱᱚᱜᱼᱟ᱾ ᱦᱟᱯᱮ, ᱚᱲᱟᱜ ᱥᱮᱱ ᱨᱤᱧ ᱨᱩᱣᱟᱹᱲ ᱞᱮᱱ ᱜᱮ᱾ ᱤᱧ ᱵᱟᱵᱟ ᱵᱷᱚᱛᱟ ᱴᱟᱠᱟᱧ ᱤᱫᱤ ᱛᱮ ᱯᱟᱹᱣᱨᱟᱹ ᱧᱩᱧ ᱪᱟᱞᱟᱜᱼᱟ, ᱟᱨ ᱵᱟᱝᱠᱷᱟᱱ ᱵᱟᱭ ᱜᱟᱱᱚᱜᱼᱟ᱾ ᱪᱮᱫ ᱫᱟᱞᱮᱭᱟ, ᱟᱹᱰᱤ ᱫᱟᱞᱮ ᱫᱟᱞ ᱠᱟᱹᱫᱤᱧᱟ ᱥᱟᱹᱲᱤ ᱩᱱᱤ ᱵᱟᱫᱟᱢ ᱟᱹᱠᱷᱨᱤᱧ ᱢᱟᱹᱭᱡᱩ᱾ ᱥᱟᱞᱟ, ᱟᱹᱰᱤ ᱫᱟᱞᱮᱭᱟ ᱫᱟᱞ ᱠᱟᱹᱫᱤᱧ ᱫᱚ ᱩᱱᱤ ᱵᱟᱫᱟᱢ ᱟᱹᱠᱷᱨᱤᱧ ᱢᱟᱹᱭᱡᱩ ᱢᱟ᱾ ᱥᱟᱞᱟ, ᱪᱮᱫᱟᱜ ᱢᱟᱥᱮᱢ ᱦᱚᱦᱚᱭᱟ ᱟᱢ ᱫᱚ ᱞᱮᱵᱮᱫᱟᱢ, ᱞᱮᱵᱮᱫᱟᱢ?